ᱟᱨ ᱧᱮᱞ ᱦᱚᱪᱚᱭᱮᱫ ᱯᱮ ᱠᱟᱹᱱᱟᱹᱧ, ᱱᱚᱜᱼᱚᱭ ᱫᱟᱨᱮ ᱧᱮᱞᱚᱜ ᱠᱟᱱᱟ ᱟᱹᱰᱤ ᱥᱟᱸᱜᱮ ᱱᱚᱰᱮ᱾ ᱱᱚᱣᱟ ᱫᱚ ᱪᱟᱞᱟᱣᱱᱟ ᱟᱹᱰᱤ ᱥᱟᱸᱜᱮ ᱵᱤᱨ ᱜᱮ᱾ ᱛᱚ ᱱᱚᱣᱟ ᱨᱮ ᱞᱟᱹᱴᱩ ᱞᱟᱹᱴᱩ ᱡᱟᱱᱣᱟᱨ ᱢᱮᱱᱟᱜ ᱠᱚᱣᱟ᱾ ᱱᱚᱣᱟ ᱨᱮ ᱦᱟᱛᱮ ᱢᱮᱱᱟᱜ ᱠᱚᱣᱟ, ᱦᱟᱹᱛᱤ ᱠᱚ, ᱟᱨ ᱩᱱᱠᱩ ᱵᱟᱱᱟ ᱠᱚ ᱦᱮᱱᱟᱜ ᱠᱚᱣᱟ ᱢᱤᱫ ᱥᱮᱱ, ᱟᱨ ᱱᱚᱣᱟ ᱨᱮ ᱢᱟᱨᱟᱜ ᱠᱚ ᱦᱮᱱᱟᱜ ᱠᱚᱣᱟ᱾ ᱟᱫᱚ ᱱᱮᱛᱟᱨ ᱫᱚ ᱦᱟᱸᱜ ᱦᱟᱹᱛᱤ ᱫᱚᱠᱚ ᱠᱚᱢᱟᱣ ᱠᱟᱱᱟ ᱠᱚ, ᱫᱟᱹᱲ ᱠᱟᱜᱼᱟ ᱠᱚ, ᱢᱟᱱᱮ ᱴᱟᱺᱰᱤ ᱧᱚᱜ ᱮᱱᱛᱮ᱾ ᱠᱟᱨᱚᱱ ᱛᱷᱚᱲᱟ ᱞᱟᱦᱟ, ᱢᱟᱱᱮ ᱦᱩᱲᱩ ᱵᱤᱞᱤᱜ ᱫᱤᱱ ᱟᱹᱰᱤ ᱟᱸᱴ ᱠᱚ ᱛᱟᱦᱮᱸ ᱠᱟᱱᱟ ᱱᱚᱣᱟ ᱠᱚᱨᱮ᱾ ᱟᱫᱚ ᱱᱚᱜᱼᱚ ᱱᱚᱣᱟ ᱠᱚ ᱵᱤᱨ ᱵᱟᱧᱪᱟᱣ ᱞᱟᱹᱜᱤᱫ ᱜᱮ ᱱᱚᱣᱟ ᱟᱲᱮ ᱯᱟᱥᱮ ᱨᱮᱱ ᱦᱚᱲ ᱫᱚᱞᱮ ᱠᱩᱨᱩᱢᱩᱴᱩ ᱟᱠᱟᱫᱼᱟ, ᱪᱮᱫ ᱞᱮᱠᱟᱛᱮ ᱱᱚᱣᱟ ᱵᱤᱨ ᱵᱚᱱ ᱵᱟᱧᱪᱟᱣ ᱫᱟᱲᱮᱭᱟᱜᱼᱟ᱾ ᱟᱫᱚ ᱱᱚᱣᱟ ᱵᱤᱨ ᱢᱮᱱᱠᱷᱟᱱ ᱵᱟᱧᱪᱟᱣ ᱦᱚᱸᱞᱮ ᱵᱟᱧᱪᱟᱣ ᱮᱫᱟ, ᱟᱨ ᱱᱚᱛᱮ ᱵᱟᱧᱪᱟᱣ ᱞᱮ ᱢᱮᱱᱫᱟ, ᱟᱨᱦᱚᱸ ᱦᱟᱹᱛᱤ ᱠᱚ ᱰᱮᱨᱟᱜ ᱠᱟᱱᱟ᱾ ᱟᱫᱚ ᱦᱚᱸᱜᱼᱚ ᱱᱚᱛᱮ ᱱᱤᱛᱚᱜ ᱫᱚᱞᱮ ᱟᱥ ᱵᱚᱥᱟᱣ ᱠᱟᱱᱟ, ᱵᱟᱧᱪᱟᱣ ᱛᱮ ᱜᱟᱱᱚᱜ ᱠᱟᱱᱟ ᱥᱮ ᱵᱟᱝ ᱜᱟᱱᱚᱜ ᱠᱟᱱᱟ᱾ ᱠᱟᱨᱚᱱ ᱱᱚᱣᱟ ᱵᱤᱨ ᱵᱟᱧᱪᱟᱣ ᱛᱮ ᱦᱟᱹᱛᱤ ᱠᱚ ᱰᱮᱨᱟᱜ ᱠᱟᱱᱟ, ᱟᱨ ᱦᱟᱹᱛᱤ ᱠᱚ ᱰᱮᱨᱟ ᱞᱮᱱᱠᱷᱟᱱ ᱱᱚᱣᱟ ᱥᱩᱨ ᱛᱮ ᱵᱟᱢ ᱪᱟᱥ ᱫᱟᱲᱮᱭᱟᱜᱼᱟ᱾ ᱥᱟᱱᱟᱢ ᱠᱚ ᱡᱚᱢ ᱩᱡᱟᱹᱲ ᱮᱫᱟ, ᱟᱹᱛᱩ ᱥᱮᱫ ᱦᱚᱸᱠᱚ ᱪᱟᱞᱟᱜ ᱠᱟᱱᱟ᱾ ᱟᱫᱚ ᱮᱱᱦᱚᱸ ᱵᱟᱧᱪᱟᱣ ᱢᱟᱞᱮ ᱢᱮᱱᱮᱫ ᱠᱟᱱ ᱜᱮᱭᱟ᱾ ᱟᱫᱚ ᱚᱱᱟ ᱠᱟᱨᱚᱱ ᱛᱮ ᱜᱷᱟᱱᱮ ᱞᱮ ᱢᱮᱱᱫᱟ, ᱱᱚᱣᱟ ᱫᱚ ᱪᱮᱫ ᱞᱮᱠᱟᱛᱮᱢ ᱵᱟᱧᱪᱟᱣᱟ? ᱩᱱᱠᱩ ᱵᱤᱨ ᱦᱟᱹᱛᱤ ᱠᱚ ᱛᱟᱦᱮᱸ ᱞᱮᱱᱠᱷᱟᱱ ᱢᱟ ᱠᱷᱟᱹᱞᱤ ᱚᱲᱟᱜ ᱠᱚ ᱵᱟᱹᱲᱤᱡᱟ ᱱᱚᱛᱮ ᱟᱨ ᱪᱟᱥ ᱠᱚ ᱡᱚᱢᱟ᱾ ᱛᱚᱵᱮ ᱵᱟᱧᱪᱟᱣ ᱠᱟᱛᱮ ᱞᱟᱵᱷ ᱦᱩᱭᱩᱜ ᱥᱮ ᱵᱟᱝ ᱦᱩᱭᱩᱜᱼᱟ? ᱢᱮᱱᱠᱷᱟᱱ ᱫᱟᱨᱮ ᱱᱚᱣᱟ ᱧᱮᱞ ᱡᱚᱝ, ᱟᱨ ᱱᱤᱛᱚᱜ ᱱᱚᱣᱟ ᱠᱚᱨᱮ ᱫᱟᱨᱮ ᱵᱟᱹᱱᱩᱜᱼᱟ᱾ ᱛᱚ ᱚᱱᱟ ᱛᱮᱦᱚᱸ ᱫᱟᱭᱟᱜ ᱠᱟᱱᱟᱞᱮ ᱟᱹᱛᱩ ᱦᱚᱲ ᱠᱚ᱾ ᱟᱨ ᱪᱮᱬᱮ ᱠᱚ ᱢᱮᱱᱟᱜ ᱠᱚᱣᱟ ᱟᱹᱰᱤ ᱠᱟᱡᱟᱠ ᱠᱚ ᱯᱩᱨᱟᱹ᱾ ᱱᱩᱠᱩ ᱧᱮᱞ ᱦᱚᱪᱚ ᱯᱮᱭᱟ, ᱪᱮᱬᱮ ᱦᱮᱱᱟᱜ ᱠᱚᱣᱟ᱾ ᱩᱱᱠᱩ ᱪᱤᱞᱤ ᱠᱚᱪᱚᱝ ᱪᱮᱬᱮ, ᱟᱭᱢᱟ ᱪᱮᱬᱮ ᱦᱮᱱᱟᱜ ᱠᱚᱣᱟ᱾ ᱟᱫᱚ ᱤᱭᱟᱹ ᱠᱚ ᱡᱚᱢ ᱮᱫᱟ, ᱴᱤᱜ ᱴᱚᱲᱚᱜ ᱢᱮᱱᱟᱜ ᱠᱚᱣᱟ᱾ ᱱᱚᱣᱟ ᱠᱚᱨᱮ ᱦᱮᱱᱟᱜ ᱠᱚᱣᱟ᱾ ᱵᱟᱹᱲᱛᱤ ᱠᱟᱛᱮ ᱴᱤᱜ ᱴᱚᱲᱚᱜ ᱜᱮ ᱦᱮᱱᱟᱜ ᱠᱚᱣᱟ ᱵᱟᱹᱲᱛᱤ, ᱟᱨ ᱩᱱᱠᱩ ᱢᱮᱨ ᱢᱮᱴᱨᱮᱡ ᱪᱮᱬᱮ ᱠᱚ, ᱟᱨ ᱮᱴᱟᱜ ᱮᱴᱟᱜ ᱪᱮᱬᱮ ᱠᱚ ᱢᱮᱱᱟᱜ ᱠᱚᱣᱟ ᱢᱮᱱᱟᱜ ᱫᱚ᱾ ᱦᱟᱱ ᱦᱟᱱᱛᱮ ᱫᱚ ᱟᱹᱰᱤ ᱧᱩᱛ ᱧᱮᱞᱚᱜ ᱠᱟᱱᱟ, ᱚᱱᱛᱮ ᱫᱚ ᱪᱟᱞᱟᱜ ᱵᱟᱝ ᱜᱟᱱᱚᱜᱼᱟ, ᱚᱱᱛᱮ ᱨᱮᱫᱚ ᱪᱤᱞᱤ ᱠᱚᱪᱚ ᱠᱚ ᱛᱟᱦᱮᱱᱟ᱾ ᱛᱚ ᱚᱱᱟ ᱟᱹᱰᱤ ᱥᱩᱨ ᱪᱟᱞᱟᱜ ᱫᱚ ᱵᱟᱝ ᱜᱟᱱᱚᱜᱼᱟ᱾ ᱱᱮᱜᱼᱮ ᱱᱤᱭᱟᱹ ᱠᱚᱨᱮ ᱠᱷᱚᱡ ᱜᱤᱧ ᱨᱩᱣᱟᱹᱲᱟ᱾ ᱟᱫᱚ ᱟᱹᱰᱤ ᱡᱤᱞᱤᱧ ᱵᱟᱹᱧ ᱧᱮᱞ ᱦᱚᱪᱚ ᱯᱮᱭᱟ, ᱱᱮᱜᱼᱮ ᱱᱤᱭᱟᱹ ᱠᱚ ᱛᱷᱚᱲᱟ ᱜᱟᱱ ᱧᱮᱞ ᱠᱟᱛᱮ ᱜᱮ ᱢᱩᱪᱟᱹᱫ ᱫᱟᱹᱧ ᱵᱷᱤᱰᱤᱭᱳ ᱫᱚ, ᱱᱤᱭᱟᱹ ᱧᱮᱞ ᱠᱟᱛᱮ ᱜᱮ᱾